ᱡᱚᱦᱟᱨ᱾ ᱯᱟᱨᱚᱢᱮᱱ 4 ᱟᱜᱚᱥᱴ 2025 ᱦᱤᱞᱳᱜ ᱡᱷᱟᱲᱠᱷᱚᱸᱰ ᱨᱮᱱ ᱢᱟᱨᱮ ᱥᱤᱨᱟᱹ ᱢᱚᱱᱛᱨᱤ ᱫᱤᱥᱚᱢ ᱜᱩᱨᱩ ᱥᱤᱵᱩ ᱥᱚᱨᱮᱱᱮ ᱵᱚᱸᱜᱟ ᱛᱟᱞᱟᱭᱮᱱᱟ᱾ ᱱᱩᱭ ᱥᱤᱵᱩ ᱥᱚᱨᱮᱱ ᱫᱚ ᱡᱷᱟᱲᱠᱷᱚᱸᱰ ᱢᱩᱠᱛᱤ ᱢᱳᱨᱪᱟ ᱨᱮᱱ ᱛᱷᱟᱯᱚᱱᱤᱡ ᱠᱟᱱᱟᱭ ᱟᱨ ᱚᱱᱟ ᱥᱟᱶ ᱥᱟᱶᱛᱮ ᱡᱷᱟᱲᱠᱷᱚᱸᱰ ᱯᱚᱱᱚᱛ ᱨᱮᱱ ᱯᱮ ᱫᱷᱟᱣ ᱨᱮᱱ ᱥᱤᱨᱟᱹ ᱢᱚᱱᱛᱨᱤ ᱟᱨ ᱚᱱᱟ ᱥᱟᱶ ᱥᱟᱶᱛᱮ ᱩᱱᱤ ᱫᱚ ᱯᱟᱨᱞᱟᱢᱮᱱᱴ ᱨᱮᱱ ᱢᱤᱫ ᱥᱟᱝᱥᱚᱫ ᱞᱮᱠᱟᱛᱮ ᱦᱚᱸᱭ ᱛᱟᱦᱮᱸ ᱠᱟᱱᱟ᱾ ᱥᱤᱵᱩ ᱥᱚᱨᱮᱱ ᱫᱤᱥᱚᱢ ᱦᱚᱲ ᱛᱟᱞᱟᱨᱮ ᱫᱤᱥᱚᱢ ᱜᱩᱨᱩ ᱢᱮᱱᱛᱮ ᱧᱩᱢᱚᱜ ᱠᱟᱱᱟᱭ᱾ ᱩᱱᱤᱭᱟᱜ ᱡᱟᱦᱟᱸ ᱮᱱᱮᱢ ᱢᱮᱱᱟᱜ ᱟᱠᱟᱫ ᱛᱟᱭᱟ ᱡᱷᱟᱲᱠᱷᱚᱸᱰ ᱯᱚᱱᱚᱛ ᱵᱮᱱᱟᱣ ᱨᱮ ᱥᱮ ᱡᱷᱟᱲᱠᱷᱚᱸᱰ ᱨᱮᱱ ᱟᱹᱫᱤᱵᱟᱹᱥᱤ ᱠᱚ ᱫᱩᱜ ᱫᱟᱨᱟᱢ ᱨᱮ, ᱡᱷᱟᱲᱠᱷᱚᱸᱰ ᱨᱮᱱ ᱟᱹᱫᱤᱵᱟᱹᱥᱤ ᱠᱚ ᱱᱟᱦᱟᱪᱟᱨ ᱠᱷᱚᱱ, ᱡᱚᱢᱤᱫᱟᱨ, ᱢᱚᱦᱟᱡᱚᱱ, ᱥᱩᱫᱽᱠᱷᱳᱨ, ᱱᱩᱠᱩ ᱠᱚᱣᱟᱜ ᱱᱟᱦᱟᱪᱟᱨ ᱠᱷᱚᱱ ᱵᱟᱧᱪᱟᱣ ᱨᱮ ᱩᱱᱤᱭᱟᱜ ᱡᱟᱦᱟᱸ ᱮᱱᱮᱢ ᱢᱮᱱᱟᱜ ᱟᱠᱟᱫ ᱛᱟᱭᱟ, ᱚᱱᱟ ᱥᱟᱶ ᱥᱟᱶᱛᱮ ᱯᱷᱩᱨᱜᱟᱹᱞ ᱢᱤᱫᱴᱮᱱ ᱯᱚᱱᱚᱛ ᱵᱮᱱᱟᱣ ᱨᱮ ᱩᱱᱤᱭᱟᱜ ᱡᱟᱦᱟᱸ ᱮᱱᱮᱢ ᱢᱮᱱᱟᱜ ᱟᱠᱟᱫ ᱛᱟᱭᱟ, ᱱᱚᱣᱟ ᱡᱟᱦᱟᱸ ᱟᱸᱫᱳᱲ ᱟᱡ ᱮ ᱮᱦᱚᱵ ᱞᱮᱫᱟᱭ, ᱡᱷᱟᱲᱠᱷᱚᱸᱰ ᱯᱟᱨᱴᱤ ᱵᱮᱱᱟᱣ ᱞᱮᱫᱟᱭ, ᱚᱱᱟ ᱠᱷᱟᱹᱛᱤᱨ ᱛᱮᱜᱮ ᱩᱱᱤ ᱫᱚ ᱫᱤᱥᱚᱢ ᱦᱚᱲ ᱩᱱᱤ ᱫᱚ ᱫᱤᱥᱚᱢ ᱜᱩᱨᱩ ᱢᱮᱱᱛᱮ ᱠᱚ ᱪᱷᱟᱹᱴᱭᱟᱹᱨ ᱟᱠᱟᱫᱮᱭᱟ᱾ ᱫᱤᱥᱚᱢ ᱜᱩᱨᱩ ᱥᱤᱵᱩ ᱥᱚᱨᱮᱱᱟᱜ ᱡᱟᱱᱟᱢ ᱫᱚ 1944 ᱥᱟᱞ ᱨᱮ ᱦᱩᱭ ᱞᱮᱱᱟ ᱟᱨ ᱟᱡ ᱡᱚᱠᱷᱚᱱ 13 ᱥᱮᱨᱢᱟ ᱩᱢᱮᱨ ᱛᱟᱦᱮᱸ ᱠᱟᱱ ᱛᱟᱭᱟ, ᱚᱱᱟ ᱡᱚᱠᱷᱮᱡ ᱟᱡ ᱵᱟᱵᱟ ᱢᱤᱫ ᱢᱚᱦᱟᱡᱚᱱᱟᱜ ᱛᱤ ᱛᱮ ᱜᱚᱡ ᱦᱚᱪᱚ ᱞᱮᱱᱟᱭ, ᱪᱮᱫᱟᱜ ᱥᱮ ᱩᱱᱤ ᱨᱤᱱ ᱠᱚ ᱵᱟᱭ ᱦᱟᱞᱟ ᱫᱟᱲᱮᱭᱟᱜ ᱠᱟᱱ ᱛᱟᱦᱮᱱᱟ᱾ ᱥᱤᱵᱩ ᱥᱚᱨᱮᱱᱟᱜ ᱡᱟᱦᱟᱸ ᱡᱤᱭᱚᱱ ᱠᱟᱹᱦᱱᱤ, ᱚᱱᱟ ᱫᱚ ᱦᱟᱞᱮ ᱜᱮ ᱢᱩᱱᱥᱤ ᱯᱨᱮᱢᱪᱟᱸᱫᱟᱜ ᱚᱞ ᱥᱟᱣᱟᱥᱮᱨ ᱜᱮᱦᱩᱸ, ᱡᱟᱦᱟᱸ ᱫᱚ ᱢᱩᱢᱵᱟᱭ ᱨᱮ ᱦᱩᱭᱮᱱᱟ, ᱚᱱᱟ ᱥᱟᱶ ᱟᱹᱰᱤ ᱜᱮ ᱡᱚᱲ ᱢᱮᱱᱟᱜᱼᱟ ᱥᱮ ᱟᱹᱰᱤ ᱜᱮ ᱡᱩᱨᱤᱜᱼᱟ, ᱟᱹᱰᱤ ᱜᱮ ᱯᱟᱱᱛᱮᱜᱼᱟ᱾ ᱥᱟᱣᱟᱥᱮᱨ ᱜᱮᱦᱩᱸ ᱨᱮᱭᱟᱜ ᱡᱟᱦᱟᱸ ᱠᱟᱹᱦᱱᱤ ᱠᱟᱱᱟ, ᱚᱱᱟ ᱨᱮᱭᱟᱜ ᱠᱟᱹᱦᱱᱤ ᱫᱚ ᱠᱟᱱᱟ ᱡᱮ ᱢᱤᱫ ᱦᱟᱲᱟᱢ ᱦᱚᱲ, ᱨᱮᱸᱜᱮᱡ ᱪᱟᱹᱥᱤ, ᱢᱤᱫᱴᱮᱱ ᱯᱩᱨᱳᱦᱤᱛ ᱥᱮ ᱡᱚᱢᱤᱫᱟᱨ ᱴᱷᱮᱱ ᱠᱷᱚᱱ ᱠᱤᱪᱷᱩ ᱜᱩᱦᱩᱢ ᱫᱷᱟᱨ ᱮ ᱦᱟᱛᱟᱣᱟᱭ ᱟᱨ ᱚᱱᱟ ᱵᱟᱝ ᱮ ᱥᱳᱫᱷ ᱫᱟᱲᱮᱭᱟᱜ ᱛᱮ ᱩᱱᱤ ᱡᱤᱭᱚᱱ ᱵᱷᱳᱨ ᱩᱱᱤ ᱯᱩᱨᱳᱦᱤᱛ ᱴᱷᱮᱱ ᱜᱳᱞᱟᱢᱤ ᱠᱚᱨᱟᱣᱟᱭ᱾ ᱟᱨ ᱚᱱᱟ ᱯᱚᱨᱮ ᱦᱚᱸ ᱵᱟᱝ ᱥᱳᱫᱷ ᱞᱮᱱᱟ, ᱩᱱᱫᱚ ᱩᱱᱤ ᱨᱮᱱ ᱜᱤᱫᱽᱨᱟᱹ ᱦᱚᱸ ᱚᱸᱰᱮ ᱜᱳᱞᱟᱢᱤ ᱠᱚᱨᱟᱣ ᱮᱫᱟᱭ᱾ ᱱᱚᱣᱟ ᱦᱩᱭᱩᱜ ᱠᱟᱱᱟ ᱦᱩᱰᱤᱧ ᱢᱟᱪᱷᱟ ᱱᱚᱣᱟ ᱠᱟᱹᱦᱱᱤ᱾ ᱱᱚᱣᱟ ᱠᱟᱹᱦᱱᱤ ᱥᱟᱞᱟᱜ ᱥᱤᱵᱩ ᱥᱚᱨᱮᱱᱟᱜ ᱟᱭᱟᱜ ᱡᱤᱭᱚᱱ ᱦᱚᱸ ᱟᱹᱰᱤ ᱜᱟᱹᱦᱤᱨ ᱛᱮ ᱡᱚᱯᱲᱟᱣ ᱢᱮᱱᱟᱜᱼᱟ᱾ ᱯᱳᱭᱞᱳ ᱨᱮ ᱱᱚᱣᱟ ᱡᱟᱦᱟᱸ ᱢᱩᱢᱵᱟᱭ ᱨᱮ ᱡᱟᱦᱟᱸ ᱦᱩᱭᱱᱟ ᱥᱟᱣᱟᱥᱮᱨ ᱜᱮᱦᱩᱸ, ᱱᱚᱣᱟ ᱨᱮᱭᱟᱜ ᱠᱤᱪᱷᱩ ᱜᱟᱱ ᱠᱞᱤᱯ ᱱᱚᱰᱮ ᱧᱮᱞ ᱛᱟᱵᱚᱱ ᱯᱮ, ᱚᱱᱟ ᱯᱚᱨᱮ ᱟᱨᱦᱚᱸ ᱵᱤᱪᱷᱱᱟᱹᱣ ᱛᱮ ᱜᱟᱞᱢᱟᱨᱟᱣ ᱦᱩᱭᱩᱜᱼᱟ᱾ ᱟᱨᱮ, ᱟᱢ ᱴᱷᱮᱱ 5 ᱢᱚᱱ ᱛᱟᱞᱟ ᱜᱩᱦᱩᱢ ᱦᱟᱱᱮ ᱛᱤᱥ ᱠᱷᱚᱱ ᱵᱟᱹᱠᱤ ᱜᱮ ᱢᱮᱱᱟᱜᱼᱟ᱾ ᱟᱨ ᱟᱢ ᱮᱢᱚᱜ ᱜᱮ ᱵᱟᱢ ᱢᱮᱱ ᱵᱟᱲᱟᱭᱮᱫᱟ᱾ ᱪᱮᱫ ᱡᱚᱢ ᱰᱩᱵᱟᱹᱣ ᱨᱮᱱᱟᱜ ᱮᱢ ᱩᱭᱦᱟᱹᱨ ᱟᱠᱟᱫᱟ ᱥᱮ ᱪᱮᱫ? ᱢᱚᱦᱟᱨᱟᱡᱽ, ᱤᱧ ᱟᱢ ᱴᱷᱮᱱ ᱛᱤᱥ ᱜᱩᱦᱩᱢ ᱤᱧ ᱦᱟᱛᱟᱣ ᱠᱮᱫ ᱛᱮ ᱡᱮ 5 ᱢᱚᱱ ᱛᱟᱞᱟ ᱦᱩᱭ ᱠᱟᱱᱟ, ᱟᱢᱮᱢ ᱦᱤᱲᱤᱧᱮᱫ ᱠᱟᱱᱟ? ᱤᱧ ᱴᱷᱮᱱ ᱵᱟᱝ ᱫᱚ ᱟᱢᱟᱜ ᱢᱤᱫ ᱛᱤᱞᱢᱤᱧ ᱟᱱᱟᱡᱽ ᱢᱮᱱᱟᱜ, ᱟᱨ ᱵᱟᱝ ᱫᱚ ᱢᱤᱫ ᱯᱚᱭᱥᱟ ᱩᱫᱷᱟᱹᱨ᱾ ᱟᱨᱮ, ᱚᱱᱟ ᱛᱮᱜᱮ ᱛᱚ ᱟᱢ ᱫᱚ ᱱᱚᱝᱠᱟᱢ ᱦᱟᱨᱚᱱᱚᱜ ᱠᱟᱱᱟ᱾ ᱟᱨᱮ, ᱡᱚᱢᱟᱜ ᱦᱚᱸ ᱵᱟᱝ ᱠᱩᱲᱟᱹᱜ ᱠᱟᱱ ᱛᱟᱢᱟ᱾ ᱟᱨᱮ, ᱩᱭᱦᱟᱹᱨ ᱢᱮ, ᱛᱤᱦᱤᱧ ᱠᱷᱚᱱ 7 ᱥᱮᱨᱢᱟ ᱢᱟᱲᱟᱝ ᱢᱤᱫ ᱥᱟᱫᱷᱩ ᱢᱚᱦᱟᱛᱢᱟ ᱟᱢᱟᱜ ᱚᱲᱟᱜ ᱫᱩᱣᱟᱹᱨ ᱛᱮ ᱥᱮᱴᱮᱨ ᱞᱮᱱᱟ᱾ ᱟᱨ ᱟᱢ ᱢᱤᱫ ᱯᱟᱹᱭᱞᱟᱹ ᱠᱚᱱᱟ ᱜᱩᱦᱩᱢ ᱠᱚᱠᱚᱭ ᱤᱧᱟᱹᱜ ᱚᱲᱟᱜ ᱮᱢ ᱦᱮᱡ ᱞᱮᱱᱟ᱾ ᱟᱨ ᱫᱚᱢᱮᱢ ᱱᱮᱦᱚᱨ ᱡᱚᱦᱟᱨ ᱠᱮᱫᱟ᱾ ᱟᱨ ᱤᱧ ᱦᱚᱸ ᱟᱢᱟᱜ ᱢᱩᱦᱤᱢ ᱧᱮᱞ ᱠᱟᱛᱮ ᱥᱚᱸᱜᱮ ᱛᱮᱜᱮ ᱢᱤᱫ ᱯᱟᱹᱭᱞᱟᱹ ᱠᱚᱱᱟ ᱜᱩᱦᱩᱢᱤᱧ ᱮᱢᱟᱫ ᱢᱮᱭᱟ᱾ ᱫᱤᱥᱟᱹ ᱠᱮᱫᱟᱢ? ᱦᱳᱭ ᱢᱚᱦᱟᱨᱟᱡᱽ, ᱫᱤᱥᱟᱹ ᱟᱠᱟᱫᱟᱹᱧ᱾ ᱫᱤᱥᱟᱹ ᱟᱠᱟᱫᱟᱢ᱾ ᱢᱮᱱᱠᱷᱟᱱ ᱢᱚᱦᱟᱨᱟᱡᱽ, ᱤᱧ ᱚᱱᱟ ᱧᱩᱛᱩᱢ ᱛᱮ ᱩᱱᱟᱹᱜ ᱜᱩᱦᱩᱢ ᱵᱟᱹᱧ ᱮᱢ ᱟᱠᱟᱫ ᱢᱮᱭᱟ᱾ ᱢᱮᱱᱠᱷᱟᱱ ᱟᱹᱰᱤ ᱫᱷᱟᱣ ᱠᱷᱟᱹᱨᱟᱹᱭ ᱠᱷᱚᱱ ᱯᱟᱹᱭᱞᱟᱹ ᱯᱟᱹᱭᱞᱟᱹ ᱵᱟᱵᱟᱨ ᱯᱟᱹᱭᱞᱟᱹ ᱠᱟᱛᱮᱧ ᱮᱢ ᱟᱠᱟᱫ ᱢᱮᱭᱟ᱾ ᱱᱤᱛ ᱟᱢ ᱴᱟᱴᱠᱟ ᱜᱮ 5 ᱢᱚᱱ ᱛᱟᱞᱟᱢ ᱠᱚᱭᱤᱧ ᱠᱟᱱᱟ᱾ ᱤᱧ ᱚᱠᱟ ᱠᱷᱚᱱ ᱟᱹᱜᱩ ᱠᱟᱛᱮᱧ ᱮᱢᱟᱢᱟ? ᱟᱨᱮ, ᱠᱟᱛᱷᱟ ᱨᱮᱜᱮ ᱢᱮᱱᱟᱜᱼᱟ, ᱞᱮᱠᱷᱟ ᱡᱳ ᱡᱳ, ᱵᱚᱠᱥᱤᱥ ᱥᱳ ᱥᱳ᱾ ᱟᱢ ᱡᱟᱦᱟᱸᱢ ᱮᱢ ᱟᱠᱟᱫᱤᱧᱟ, ᱚᱱᱟ ᱫᱚ ᱠᱷᱟᱹᱨᱟᱹᱭ ᱠᱷᱚᱱ ᱜᱮᱢ ᱮᱢ ᱟᱠᱟᱫᱤᱧᱟ᱾ ᱟᱨᱮ, ᱚᱱᱟ ᱨᱮᱱᱟᱜ ᱫᱚ ᱪᱮᱫ ᱜᱮ ᱦᱤᱥᱟᱹᱵ ᱵᱟᱹᱱᱩᱜᱼᱟ᱾ ᱦᱮᱸ, ᱪᱟᱦᱮ ᱢᱤᱫ ᱯᱟᱹᱭᱞᱟᱹ ᱡᱟᱭᱜᱟ ᱨᱮ ᱟᱢ ᱢᱚᱬᱮ ᱯᱟᱹᱭᱞᱟᱹ ᱮᱢ᱾ ᱦᱮᱸ, ᱟᱢᱟᱜ ᱧᱩᱛᱩᱢ ᱛᱮ, ᱦᱮᱸ, ᱟᱢᱟᱜ ᱧᱩᱛᱩᱢ ᱛᱮ 5 ᱢᱚᱱ ᱛᱟᱞᱟ ᱜᱩᱦᱩᱢ ᱚᱞ ᱢᱮᱱᱟᱜᱼᱟ᱾ ᱡᱩᱫᱤᱢ ᱮᱢᱚᱜᱼᱟ, ᱮᱱᱛᱮ ᱠᱷᱟᱱ ᱧᱩᱛᱩᱢᱤᱧ ᱢᱩᱪᱷᱟᱹᱣ ᱛᱟᱢᱟ, ᱟᱨ ᱵᱟᱝᱠᱷᱟᱱ ᱵᱟᱹᱲᱛᱤ ᱟᱠᱟᱫ ᱜᱮ ᱛᱟᱦᱮᱱᱟ᱾ ᱛᱤᱥᱮᱢ ᱮᱢᱚᱜ ᱠᱟᱱᱟ? ᱞᱟᱹᱭ ᱢᱮ᱾ ᱢᱚᱦᱟᱨᱟᱡᱽ, ᱱᱤᱛᱚᱜ ᱤᱧ ᱴᱷᱮᱱ ᱫᱚ ᱪᱮᱫ ᱜᱮ ᱵᱟᱹᱱᱩᱜᱼᱟ᱾ ᱡᱟᱦᱟᱸ ᱥᱮᱫ ᱠᱷᱚᱱ ᱠᱚᱭ ᱟᱹᱜᱩ ᱠᱟᱛᱮᱧ ᱮᱢᱟᱢᱟ᱾ ᱤᱧ ᱫᱚ ᱚᱱᱟ ᱠᱟᱛᱷᱟ ᱫᱚ ᱵᱟᱹᱧ ᱵᱟᱛᱟᱣᱟ᱾ ᱪᱮᱫ ᱮᱢ ᱢᱮᱱ ᱠᱮᱫᱟ? ᱤᱧ ᱩᱯᱠᱟᱹᱨ ᱠᱟᱹᱧ ᱢᱮ᱾ ᱩᱯᱠᱟᱹᱨ? ᱩᱯᱠᱟᱹᱨ, ᱩᱯᱠᱟᱹᱨ, ᱦᱮᱸ? ᱩᱯᱠᱟᱹᱨ, ᱩᱯᱠᱟᱹᱨ᱾ ᱤᱧ ᱫᱚ ᱩᱯᱠᱟᱹᱨ ᱫᱚ ᱩᱱ ᱦᱩᱭᱩᱜᱼᱟ, ᱡᱚᱠᱷᱚᱱ ᱤᱧᱟᱹᱜ ᱯᱩᱨᱟᱹ ᱴᱟᱠᱟᱧ ᱧᱟᱢᱟ᱾ ᱫᱩ, ᱱᱤᱛ ᱜᱮ ᱪᱟᱞᱟᱣ ᱠᱟᱛᱮ 15 ᱴᱟᱠᱟ ᱟᱹᱜᱩᱭ ᱢᱮ᱾ ᱢᱚᱦᱟᱨᱟᱡᱽ᱾ ᱟᱢ ᱴᱷᱮᱱ 15 ᱴᱟᱠᱟ ᱵᱟᱹᱠᱤ ᱛᱟᱦᱮᱸ ᱠᱟᱱᱟ, ᱚᱱᱟ ᱥᱩᱫ ᱥᱚᱢᱮᱛ ᱱᱤᱛ 115 20 ᱦᱩᱭ ᱠᱟᱱᱟ, ᱦᱮᱸ? ᱟᱨᱮ, ᱦᱮᱸ? ᱪᱮᱫ ᱮᱢ ᱢᱮᱱ ᱠᱮᱫᱟ ᱥᱚᱝᱠᱚᱨ? ᱟᱢ ᱫᱚ ᱱᱚᱣᱟ ᱡᱚᱢ ᱨᱮ ᱵᱟᱝ ᱦᱩᱭ, ᱦᱮᱸ? ᱦᱟᱱᱟ ᱡᱚᱢ ᱨᱮ ᱵᱟᱝ, ᱦᱮᱸ? ᱱᱤᱱᱟᱹᱜ ᱜᱮ ᱛᱟᱢ᱾ ᱟᱢ ᱫᱚ ᱱᱤᱭᱟᱹ ᱡᱚᱢ ᱨᱮ, ᱟᱢ ᱫᱚ ᱱᱤᱭᱟᱹ ᱡᱚᱢ ᱨᱮ, ᱱᱤᱭᱟᱹ ᱡᱚᱢ ᱨᱮ᱾ ᱟᱨᱮ, ᱟᱢ ᱡᱩᱫᱤ ᱢᱩᱞ ᱵᱟᱢ ᱮᱢᱟ, ᱮᱱᱛᱮ ᱠᱷᱟᱱ ᱥᱩᱫ ᱫᱚ ᱮᱢ ᱛᱮᱜᱮ ᱦᱩᱭᱩᱜᱼᱟ, ᱦᱮᱸ? ᱤᱧ ᱫᱚ ᱩᱱᱤ ᱥᱚᱝᱠᱚᱨ ᱨᱮᱱ ᱠᱚᱲᱟ ᱠᱟᱱᱟᱧ᱾ ᱟᱨ ᱮᱱᱠᱷᱟᱱ ᱛᱮᱦᱮᱧ ᱦᱟᱹᱵᱤᱡ 120 ᱴᱟᱠᱟ ᱵᱟᱹᱧ ᱯᱩᱨᱚᱱ ᱫᱟᱲᱮ ᱟᱠᱟᱫᱟ᱾ ᱦᱟᱭ ᱪᱟᱸᱫᱚ, ᱟᱞᱮᱭᱟᱜ ᱜᱷᱟᱨᱚᱸᱡᱽ ᱫᱚ ᱱᱤᱥᱮᱢ ᱯᱷᱩᱨᱜᱟᱹᱞᱟ ᱥᱮ ᱵᱟᱢ ᱯᱷᱩᱨᱜᱟᱹᱞᱟ? ᱧᱮᱧᱮᱞ ᱵᱚᱭᱦᱟ ᱟᱨ ᱢᱤᱥᱤ ᱠᱚ, ᱱᱚᱣᱟ ᱫᱚ ᱢᱚᱱᱮ ᱜᱟᱲᱟᱣ ᱟᱠᱟᱱ ᱠᱟᱹᱦᱱᱤ ᱫᱚ ᱵᱟᱝ ᱠᱟᱱᱟ, ᱥᱟᱹᱨᱤ ᱠᱟᱛᱷᱟ ᱠᱟᱱ ᱜᱮᱭᱟ᱾ ᱛᱮᱦᱮᱧ ᱦᱚᱸ ᱟᱵᱚᱣᱟᱜ ᱥᱟᱶᱛᱟ ᱨᱮ ᱱᱚᱝᱠᱟ ᱥᱚᱝᱠᱚᱨ ᱟᱨ ᱯᱩᱨᱳᱦᱤᱛ ᱠᱚ ᱢᱮᱱᱟᱜ ᱠᱚᱜᱮᱭᱟ᱾ ᱛᱚ ᱧᱮᱞᱮᱱᱟ, ᱱᱚᱣᱟ ᱠᱟᱹᱦᱱᱤ ᱨᱮᱭᱟᱜ ᱢᱩᱪᱟᱹᱫ ᱨᱮ ᱡᱟᱦᱟᱸ ᱞᱮᱠᱟ ᱠᱟᱹᱦᱱᱤ ᱛᱷᱩᱛᱤ ᱡᱟᱦᱟᱸ ᱞᱮᱠᱟᱭ ᱞᱟᱹᱭ ᱠᱮᱜᱼᱟ ᱡᱮ ᱱᱤᱛᱚᱜ ᱦᱚᱸ ᱟᱵᱚᱣᱟᱜ ᱥᱟᱶᱛᱟ ᱨᱮ ᱥᱚᱝᱠᱚᱨ ᱟᱨ ᱯᱩᱨᱳᱦᱤᱛ ᱞᱮᱠᱟᱱ ᱦᱚᱲ ᱢᱮᱱᱟᱜ ᱠᱚᱜᱮᱭᱟ᱾ ᱴᱷᱤᱠ ᱱᱚᱝᱠᱟ ᱜᱮ ᱥᱤᱵᱩ ᱥᱚᱨᱮᱱ ᱡᱟᱦᱟᱸ ᱵᱤᱫᱟᱹᱞ ᱨᱮ ᱟᱡ ᱮᱱᱮᱜᱮ ᱦᱟᱨᱟ ᱡᱩᱣᱟᱹᱱᱚᱜ ᱠᱟᱱ ᱛᱟᱦᱮᱸ ᱠᱟᱱᱟ, ᱱᱚᱝᱠᱟᱱ ᱚᱠᱛᱚ ᱨᱮ ᱡᱚᱢᱤᱫᱟᱨ ᱢᱚᱦᱟᱡᱚᱱ ᱠᱚᱣᱟᱜ ᱞᱟᱞᱚᱪ ᱛᱮ ᱟᱡ ᱵᱟᱵᱟᱭ ᱜᱚᱡ ᱞᱮᱱ ᱠᱷᱟᱹᱛᱤᱨ ᱥᱤᱵᱩ ᱥᱚᱨᱮᱱ ᱠᱤᱨᱭᱟᱹ ᱦᱟᱛᱟᱣ ᱠᱮᱫᱟᱭ, ᱱᱩᱠᱩ ᱡᱚᱢᱤᱫᱟᱨ ᱢᱚᱦᱟᱡᱚᱱ ᱵᱤᱨᱩᱫᱽ ᱨᱮ ᱞᱟᱹᱲᱦᱟᱹᱭ ᱮ ᱮᱦᱚᱵᱟᱭ᱾ ᱚᱱᱟ ᱞᱮᱠᱟ ᱛᱮᱜᱮ ᱟᱜᱼᱥᱟᱨ ᱟᱛᱮ ᱞᱟᱹᱲᱦᱟᱹᱭ ᱮ ᱮᱦᱚᱵ ᱠᱮᱫᱟᱭ, ᱦᱚᱲ ᱡᱩᱢᱤᱫ ᱮ ᱮᱦᱚᱵ ᱠᱮᱫᱟᱭ᱾ ᱟᱨ ᱱᱚᱝᱠᱟ ᱞᱮᱠᱟ ᱠᱟᱛᱮ ᱱᱩᱠᱩ ᱡᱟᱦᱟᱸᱭ ᱡᱚᱢᱤᱫᱟᱨ ᱥᱩᱫᱽᱠᱷᱳᱨ ᱢᱚᱦᱟᱡᱚᱱ ᱠᱚᱠᱚ ᱛᱟᱦᱮᱸ ᱠᱟᱱᱟ, ᱩᱱᱠᱩ ᱵᱤᱨᱩᱫᱽ ᱨᱮ ᱟᱹᱰᱤ ᱠᱮᱴᱮᱡ ᱟᱸᱫᱳᱲ ᱮ ᱮᱦᱚᱵ ᱠᱮᱫᱟᱭ᱾ ᱟᱨ ᱱᱚᱝᱠᱟ ᱞᱮᱠᱟ ᱠᱟᱛᱮ ᱜᱮ ᱵᱟᱹᱭ ᱵᱟᱹᱭ ᱛᱮ ᱟᱡᱟᱜ ᱢᱚᱱᱮ ᱨᱮ ᱟᱹᱰᱤ ᱢᱟᱨᱟᱝ ᱢᱤᱫᱴᱮᱱ ᱠᱩᱠᱢᱩᱭ ᱧᱮᱞ ᱠᱮᱫᱟ ᱡᱮ ᱟᱡ ᱞᱮᱠᱟᱜᱮ ᱥᱮ ᱟᱠᱚ ᱜᱷᱟᱨᱚᱸᱡᱽ ᱥᱮ ᱟᱠᱚ ᱟᱹᱛᱩ ᱨᱮᱱ ᱦᱚᱲ ᱞᱮᱠᱟᱜᱮ ᱜᱚᱴᱟ ᱯᱟᱠᱟᱲ ᱨᱮᱱ ᱦᱚᱲ ᱱᱚᱝᱠᱟ ᱞᱮᱠᱟ ᱱᱩᱠᱩ ᱢᱚᱦᱟᱡᱚᱱ ᱥᱩᱫᱽᱠᱷᱳᱨ ᱱᱩᱠᱩᱣᱟᱜ ᱨᱚᱰᱚᱡ ᱠᱚᱪᱞᱚᱱ ᱛᱮᱠᱚ ᱥᱟᱥᱮᱛ ᱦᱚᱪᱚᱜ ᱠᱟᱱᱟ᱾ ᱛᱚ ᱱᱩᱠᱩ ᱠᱚ ᱵᱟᱧᱪᱟᱣ ᱠᱚ ᱞᱟᱹᱜᱤᱫ ᱛᱮ ᱩᱱᱤ ᱟᱹᱰᱤ ᱠᱟᱡᱟᱠ ᱛᱮ ᱟᱸᱫᱳᱲ ᱮ ᱮᱦᱚᱵ ᱠᱮᱫᱟᱭ ᱟᱨ ᱱᱩᱠᱩ ᱠᱚ ᱨᱩᱠᱷᱤᱭᱟᱹ ᱨᱮᱭᱟᱜ ᱠᱟᱹᱢᱤᱭ ᱮᱦᱚᱵ ᱞᱮᱫᱟ᱾ ᱛᱚ ᱱᱚᱝᱠᱟ ᱞᱮᱠᱟ ᱠᱟᱛᱮ ᱱᱟᱣᱟ ᱢᱤᱫᱴᱮᱱ ᱯᱚᱱᱚᱛ ᱡᱟᱛᱮ ᱵᱮᱱᱟᱜ ᱢᱟ, ᱡᱟᱦᱟᱸ ᱫᱚ ᱡᱷᱟᱲᱠᱷᱚᱸᱰ ᱯᱚᱱᱚᱛ, ᱱᱚᱣᱟ ᱞᱟᱹᱜᱤᱫ ᱛᱮ ᱩᱱᱤ ᱥᱚᱝᱥᱚᱫ ᱨᱮ ᱟᱭᱢᱟ ᱫᱷᱟᱣ ᱠᱟᱛᱷᱟᱭ ᱨᱟᱠᱟᱵ ᱟᱠᱟᱫᱟ᱾ ᱟᱨ ᱢᱩᱪᱟᱹᱫ ᱦᱟᱹᱵᱤᱡ ᱛᱮ 2000 ᱥᱟᱞ ᱨᱮᱱᱟᱜ 15 ᱱᱚᱵᱷᱮᱢᱵᱚᱨ ᱨᱮ ᱱᱚᱣᱟ ᱫᱚ ᱪᱷᱟᱹᱴᱭᱟᱹᱨ ᱮᱱᱟ ᱡᱮ ᱱᱟᱣᱟ ᱢᱤᱫᱴᱮᱱ ᱯᱚᱱᱚᱛ, 28 ᱟᱱᱟᱜ ᱯᱚᱱᱚᱛ ᱡᱷᱟᱲᱠᱷᱚᱸᱰ ᱯᱚᱱᱚᱛ ᱵᱮᱱᱟᱣ ᱮᱱᱟ᱾ ᱛᱚ ᱱᱚᱣᱟ ᱵᱮᱱᱟᱣ ᱨᱮ ᱟᱭᱢᱟ ᱦᱚᱲᱟᱜ ᱠᱩᱨᱩᱢᱩᱴᱩ ᱢᱮᱱᱟᱜ ᱟᱠᱟᱫᱟ, ᱟᱭᱢᱟ ᱦᱚᱲ ᱠᱚ ᱪᱷᱩᱴᱟᱹᱣ ᱞᱮᱱᱟ ᱱᱚᱣᱟ ᱵᱮᱱᱟᱣ ᱨᱮ᱾ ᱢᱮᱱᱠᱷᱟᱱ ᱡᱷᱚᱛᱚ ᱠᱷᱚᱱᱟᱜ ᱢᱟᱲᱟᱝ ᱨᱮ ᱥᱤᱵᱩ ᱥᱚᱨᱮᱱᱟᱜ ᱧᱩᱛᱩᱢ ᱧᱟᱢᱚᱜᱼᱟ ᱢᱤᱫ ᱟᱹᱭᱩᱨᱤᱭᱟᱹ ᱞᱮᱠᱟᱛᱮ ᱱᱚᱣᱟ ᱯᱚᱱᱚᱛ ᱵᱮᱱᱟᱣ ᱨᱮ᱾ ᱚᱱᱟ ᱥᱟᱶ ᱥᱟᱶᱛᱮ ᱵᱷᱟᱨᱚᱛ ᱨᱮᱭᱟᱜ ᱥᱚᱝᱵᱤᱫᱷᱟᱱ ᱞᱮᱠᱟᱛᱮ ᱱᱤᱛᱚᱜ ᱟᱵᱚᱣᱟᱜ ᱫᱤᱥᱚᱢ ᱪᱟᱞᱟᱜ ᱠᱟᱱᱟ, ᱫᱤᱥᱚᱢ ᱪᱟᱞᱟᱣ ᱞᱟᱹᱜᱤᱫ ᱢᱤᱫᱴᱮᱱ ᱨᱟᱡᱽᱟᱹᱨᱤ ᱫᱚᱞ ᱨᱮᱭᱟᱜ ᱞᱟᱹᱠᱛᱤ ᱢᱮᱱᱟᱜᱼᱟ᱾ ᱚᱱᱟ ᱞᱮᱠᱟᱛᱮ ᱥᱤᱵᱩ ᱥᱚᱨᱮᱱ ᱟᱡᱟᱜ ᱟᱹᱭᱩᱨ ᱛᱮ ᱵᱤᱱᱳᱫ ᱵᱤᱦᱟᱨᱤ ᱢᱟᱦᱟᱛᱚ ᱥᱮ ᱱᱚᱝᱠᱟ ᱞᱮᱠᱟᱱ ᱟᱨᱚ ᱡᱟᱦᱟᱸᱭ ᱚᱱᱟ ᱚᱠᱛᱚ ᱨᱮᱱ ᱟᱹᱭᱩᱨᱤᱭᱟᱹ ᱠᱚᱠᱚ ᱛᱟᱦᱮᱸ ᱠᱟᱱᱟ, ᱩᱱᱠᱩ ᱠᱚᱣᱟᱜ ᱜᱚᱲᱚ ᱥᱚᱯᱚᱦᱚᱫ ᱛᱮ ᱡᱷᱟᱲᱠᱷᱚᱸᱰ ᱢᱩᱠᱛᱤ ᱢᱳᱨᱪᱟᱭ ᱵᱮᱱᱟᱣ ᱞᱮᱫᱟ᱾ ᱟᱨ ᱚᱱᱟ ᱞᱮᱠᱟ ᱛᱮᱜᱮ ᱱᱚᱣᱟ ᱡᱷᱟᱲᱠᱷᱚᱸᱰ ᱢᱩᱠᱛᱤ ᱢᱳᱨᱪᱟ ᱯᱟᱦᱴᱟ ᱠᱷᱚᱱ ᱨᱟᱡᱽᱟᱹᱨᱤ ᱞᱮᱠᱟᱛᱮ ᱱᱚᱣᱟ ᱨᱮᱱᱟᱜ ᱡᱟᱦᱟᱸ ᱟᱸᱫᱳᱲ, ᱚᱱᱟ ᱦᱚᱸᱭ ᱮᱦᱚᱵ ᱞᱮᱫᱟ᱾ ᱚᱱᱟ ᱞᱮᱠᱟᱛᱮ ᱮᱢᱮᱞᱮ ᱵᱮᱱᱟᱣ ᱮᱱᱟᱭ, ᱚᱱᱟ ᱯᱚᱨᱮ ᱮᱢᱯᱤ ᱵᱮᱱᱟᱣ ᱮᱱᱟᱭ, ᱟᱨ ᱢᱩᱪᱟᱹᱫ ᱫᱤᱱ ᱦᱟᱹᱵᱤᱡ ᱥᱟᱱᱛᱟᱲ ᱥᱮ ᱟᱹᱫᱤᱵᱟᱹᱥᱤ ᱠᱚ ᱡᱟᱛᱮ ᱟᱠᱚᱣᱟᱜ ᱦᱚᱠ ᱟᱹᱭᱫᱟᱹᱨ ᱠᱚ ᱧᱟᱢ ᱢᱟ, ᱟᱠᱚᱣᱟᱜ ᱡᱚᱞ ᱡᱚᱝᱜᱚᱞ ᱡᱚᱢᱤᱱ ᱡᱟᱛᱮ ᱱᱟᱯᱟᱭ ᱛᱮ ᱛᱟᱦᱮᱱ ᱛᱟᱠᱚ ᱢᱟ, ᱱᱚᱣᱟ ᱪᱮᱛᱟᱱ ᱨᱮ ᱟᱠᱚᱣᱟᱜ ᱟᱹᱭᱫᱟᱹᱨ ᱛᱟᱦᱮᱱ ᱛᱟᱠᱚ ᱢᱟ, ᱱᱚᱣᱟ ᱵᱟᱵᱚᱫ ᱛᱮᱦᱚᱸ ᱥᱤᱵᱩ ᱥᱚᱨᱮᱱᱮ ᱩᱭᱦᱟᱹᱨ ᱟᱠᱟᱫᱟᱭ ᱥᱮ ᱠᱟᱹᱢᱤ ᱟᱠᱟᱫᱟᱭ, ᱟᱨ ᱵᱟᱝ ᱥᱚᱝᱥᱚᱫ ᱨᱮᱦᱚᱸ ᱟᱭᱢᱟ ᱫᱷᱟᱣ ᱨᱚᱲ ᱟᱠᱟᱫᱟᱭ᱾ ᱛᱚ ᱱᱚᱝᱠᱟᱱᱤᱡ ᱢᱤᱫ ᱡᱩᱞᱩᱜ ᱤᱯᱤᱞ ᱞᱟᱹᱭ ᱜᱟᱱᱚᱜᱼᱟ, ᱥᱟᱱᱛᱟᱲ ᱥᱮ ᱟᱹᱫᱤᱵᱟᱹᱥᱤ ᱠᱚᱨᱮᱱ ᱪᱟᱸᱫᱚ ᱵᱚᱸᱜᱟ ᱜᱮ ᱠᱟᱱᱟᱭ ᱩᱱᱤ ᱫᱚ, ᱡᱟᱦᱟᱸᱭ ᱥᱟᱱᱛᱟᱲ ᱠᱚ ᱥᱮ ᱟᱹᱫᱤᱵᱟᱹᱥᱤ ᱠᱚ ᱵᱟᱧᱪᱟᱣ ᱞᱟᱹᱜᱤᱫ ᱛᱮ ᱱᱚᱣᱟ ᱫᱷᱩᱲᱤ ᱫᱷᱟᱹᱨᱛᱤ ᱨᱮᱭ ᱩᱯᱮᱞ ᱞᱮᱱᱟ᱾ ᱟᱨ ᱯᱟᱨᱚᱢᱮᱱ 4 ᱟᱜᱚᱥᱴ 2025 ᱨᱮ ᱩᱱᱤ ᱫᱚ ᱟᱨᱦᱚᱸ ᱵᱚᱸᱜᱟ ᱵᱩᱨᱩ ᱠᱚ ᱛᱟᱞᱟᱨᱮᱭ ᱥᱮᱱ ᱢᱮᱥᱟᱭᱮᱱᱟ᱾ ᱫᱤᱥᱚᱢ ᱜᱩᱨᱩ ᱥᱤᱵᱩ ᱥᱚᱨᱮᱱᱟᱜ ᱠᱩᱠᱢᱩ ᱛᱟᱦᱮᱸ ᱠᱟᱱᱟ ᱡᱷᱟᱲᱠᱷᱚᱸᱰ ᱯᱚᱱᱚᱛ ᱨᱮ ᱯᱚᱪᱷᱤᱢ ᱵᱟᱝᱞᱟ ᱯᱚᱱᱚᱛ ᱨᱮᱭᱟᱜ ᱢᱮᱫᱽᱱᱤᱯᱩᱨ, ᱵᱟᱸᱠᱩᱲᱟ, ᱯᱩᱨᱩᱞᱤᱭᱟᱹ, ᱱᱚᱣᱟ ᱠᱚᱦᱚᱸ ᱥᱮᱞᱮᱫ ᱠᱟᱛᱮ, ᱥᱟᱶᱛᱮ ᱩᱲᱤᱥᱥᱟ ᱨᱮᱱᱟᱜ ᱠᱤᱪᱷᱩ ᱡᱮᱞᱟ ᱠᱚ ᱥᱮᱞᱮᱫ ᱠᱟᱛᱮ ᱢᱤᱫᱴᱮᱱ ᱜᱨᱮᱴᱟᱨ ᱡᱷᱟᱲᱠᱷᱚᱸᱰ ᱵᱮᱱᱟᱣ ᱨᱮᱭᱟᱜ ᱠᱩᱠᱢᱩᱭ ᱧᱮᱞ ᱞᱮᱫᱟ᱾ ᱚᱱᱟ ᱞᱮᱠᱟᱛᱮ ᱟᱸᱫᱳᱲ ᱦᱚᱸᱭ ᱮᱦᱚᱵ ᱞᱮᱫᱟ᱾ ᱢᱮᱱᱠᱷᱟᱱ ᱡᱟᱦᱟᱸ ᱚᱠᱛᱚ ᱨᱮ ᱱᱚᱣᱟ ᱡᱷᱟᱲᱠᱷᱚᱸᱰ ᱯᱚᱱᱚᱛ ᱵᱮᱱᱟᱣ ᱮᱱᱟ, ᱚᱱᱟ ᱚᱠᱛᱚ ᱨᱮ ᱵᱮᱝᱜᱚᱞ ᱨᱮᱱ ᱨᱟᱡᱽᱱᱤᱛᱤᱵᱤᱫ ᱠᱚ ᱱᱚᱣᱟ ᱠᱚ ᱵᱤᱨᱳᱫᱷ ᱟᱠᱟᱫᱟ ᱟᱨ ᱚᱱᱟᱨᱮ ᱵᱟᱝ ᱠᱚ ᱢᱮᱥᱟ ᱦᱚᱪᱚ ᱟᱠᱟᱫᱟ᱾ ᱛᱚ ᱱᱚᱝᱠᱟ ᱞᱮᱠᱟ ᱠᱟᱛᱮ ᱟᱡᱟᱜ ᱡᱟᱦᱟᱸ ᱠᱩᱠᱢᱩ ᱛᱟᱦᱮᱸ ᱠᱟᱱᱟ, ᱱᱚᱣᱟ ᱫᱚ ᱵᱟᱝ ᱯᱩᱨᱟᱹᱣ ᱟᱠᱟᱱᱟ᱾ ᱛᱟᱭᱚᱢ ᱫᱟᱨᱟᱢ ᱟᱵᱚᱣᱟᱜ ᱫᱤᱥᱚᱢ, ᱟᱵᱚᱣᱟᱜ ᱨᱟᱡᱽ ᱵᱮᱱᱟᱣ ᱨᱮ ᱱᱚᱣᱟ ᱥᱟᱱᱟᱢ ᱛᱟᱢᱟᱢ ᱥᱟᱱᱛᱟᱲ ᱮᱞᱟᱠᱟ ᱢᱤᱫ ᱠᱟᱛᱮ ᱱᱚᱣᱟ ᱢᱤᱫᱴᱮᱱ ᱜᱨᱮᱴᱟᱨ ᱡᱷᱟᱲᱠᱷᱚᱸᱰ ᱵᱮᱱᱟᱣ ᱨᱮᱱᱟᱜ ᱦᱚᱸ ᱞᱟᱹᱠᱛᱤ ᱢᱮᱱᱟᱜ ᱟᱠᱟᱫᱟ᱾ ᱮᱠᱮᱱ ᱤᱱᱟᱹ ᱥᱩᱢᱩᱝ ᱫᱚ ᱵᱟᱝ, ᱚᱱᱟ ᱥᱟᱶ ᱥᱟᱶᱛᱮ ᱥᱟᱱᱛᱟᱲᱤ ᱯᱟᱹᱨᱥᱤ ᱦᱚᱸ ᱚᱱᱟ ᱜᱨᱮᱴᱟᱨ ᱡᱷᱟᱲᱠᱷᱚᱸᱰ ᱨᱮᱱᱟᱜ ᱨᱟᱡᱽ ᱯᱟᱹᱨᱥᱤ ᱦᱩᱭᱩᱜ ᱨᱮᱭᱟᱜ ᱞᱟᱹᱠᱛᱤ ᱢᱮᱱᱟᱜ ᱟᱠᱟᱫᱟ᱾ ᱛᱚᱵᱮ ᱟᱹᱱᱤᱡ ᱜᱮ ᱫᱤᱥᱚᱢ ᱜᱩᱨᱩ ᱥᱤᱵᱩ ᱥᱚᱨᱮᱱᱟᱜ ᱡᱟᱦᱟᱸ ᱠᱩᱠᱢᱩ, ᱚᱱᱟ ᱯᱩᱨᱟᱹᱜᱼᱟ, ᱥᱮ ᱟᱵᱚᱣᱟᱜ ᱡᱟᱦᱟᱸ ᱦᱚᱠ ᱟᱹᱭᱫᱟᱹᱨ, ᱚᱱᱟ ᱦᱚᱸ ᱟᱵᱚ ᱱᱟᱯᱟᱭ ᱛᱮᱵᱚᱱ ᱧᱟᱢ ᱫᱟᱲᱮᱭᱟᱜᱼᱟ᱾ ᱟᱵᱚᱣᱟᱜ ᱥᱟᱶᱛᱟ ᱨᱮ ᱱᱤᱛ ᱦᱚᱸ ᱥᱤᱵᱩ ᱥᱚᱨᱮᱱ ᱞᱮᱠᱟᱱ ᱫᱟᱢᱟᱱ ᱨᱟᱡᱽᱟᱹᱨᱤ ᱟᱹᱭᱩᱨᱤᱭᱟᱹ ᱠᱚ ᱨᱮᱭᱟᱜ ᱞᱟᱹᱠᱛᱤ ᱢᱮᱱᱟᱜ ᱟᱠᱟᱫᱟ᱾ ᱛᱚᱵᱮ ᱟᱹᱱᱤᱡ ᱜᱮ ᱟᱵᱚᱣᱟᱜ ᱦᱚᱠ ᱟᱹᱭᱫᱟᱹᱨ ᱵᱚᱱ ᱧᱟᱢ ᱫᱟᱲᱮᱭᱟᱜᱼᱟ᱾ ᱫᱤᱥᱚᱢ ᱜᱩᱨᱩ ᱢᱟᱱᱚᱛᱟᱱ ᱥᱤᱵᱩ ᱥᱚᱨᱮᱱᱟᱜ ᱯᱟᱸᱡᱟ ᱯᱚᱨᱟᱭᱱᱤ ᱨᱮ ᱤᱧᱟᱹᱜ ᱦᱚᱴᱚᱜ ᱰᱚᱵᱚᱜ ᱜᱚᱰ ᱡᱚᱦᱟᱨ᱾ ᱟᱨ ᱢᱩᱢᱵᱟᱭ ᱨᱮ ᱡᱟᱦᱟᱸ ᱜᱟᱭᱟᱱ ᱦᱩᱭᱮᱱᱟ ᱥᱟᱣᱟ ᱥᱮᱨ ᱜᱮᱦᱩᱸ, ᱚᱱᱟ ᱨᱮᱭᱟᱜ ᱥᱟᱱᱛᱟᱲᱤ ᱜᱟᱭᱟᱱ ᱢᱤᱫ ᱯᱟᱹᱭᱞᱟᱹ ᱠᱚᱱᱟ ᱜᱩᱦᱩᱢ, ᱟᱹᱰᱤ ᱞᱚᱜᱚᱱ ᱜᱮ ᱚᱱᱟ ᱯᱷᱩᱞ ᱵᱷᱤᱰᱤᱭᱳ ᱟᱯᱮ ᱯᱮ ᱧᱮᱞ ᱧᱟᱢᱟ᱾ ᱢᱟ ᱮᱱᱠᱷᱟᱱ ᱥᱟᱱᱟᱢ ᱠᱚ ᱡᱚᱦᱟᱨ᱾